ᱟᱨ ᱢᱤᱫᱴᱤᱡ ᱵᱷᱤᱰᱤᱭᱳ ᱨᱮ ᱟᱯᱮ ᱠᱚ ᱡᱚᱦᱟᱨ ᱜᱮ, ᱵᱚᱭᱦᱟ ᱟᱨ ᱢᱤᱥᱤ ᱠᱚ᱾ ᱦᱳᱣᱟᱴᱥᱮᱯ ᱨᱮ ᱟᱯᱮ ᱪᱮᱱᱮᱞ ᱟᱯᱮ ᱪᱮᱫ ᱞᱮᱠᱟᱨᱮ ᱟᱯᱮ ᱯᱮ ᱠᱨᱤᱭᱮᱴᱟ? ᱡᱩᱫᱤ ᱟᱯᱮ ᱠᱨᱤᱭᱮᱴᱚᱨ ᱠᱟᱱᱟ ᱯᱮ, ᱮᱱᱠᱷᱟᱱ ᱫᱚ ᱟᱯᱮ ᱦᱳᱣᱟᱴᱥᱮᱯ ᱯᱮ ᱤᱭᱩᱡᱮᱜᱼᱟ, ᱛᱚ ᱦᱳᱣᱟᱴᱥᱮᱯ ᱨᱮ ᱟᱯᱮ ᱪᱮᱫ ᱞᱮᱠᱟ ᱟᱯᱮ ᱪᱮᱱᱮᱞ ᱯᱮ ᱠᱨᱤᱭᱮᱴᱟ ᱟᱨ ᱟᱯᱮ ᱤᱱᱠᱟᱢ ᱟᱯᱮ ᱯᱩᱭᱥᱟᱹ᱾ ᱛᱚ ᱫᱮᱞᱟ ᱵᱚ ᱛᱮᱦᱮᱧᱟᱜ ᱵᱷᱤᱰᱤᱭᱳ ᱨᱮ, ᱤᱧ ᱜᱮ ᱟᱯᱮᱭᱤᱡ ᱚᱥᱳᱠ ᱥᱚᱨᱮᱱ, ᱟᱯᱮ ᱯᱮ ᱧᱮᱞᱮᱜᱼᱟ ᱚᱥᱳᱠ ᱥᱚᱨᱮᱱ ᱤᱭᱩᱴᱩᱵᱽ ᱪᱮᱱᱮᱞ ᱛᱮ᱾ ᱛᱚ ᱫᱮᱞᱟ ᱵᱚ ᱛᱮᱦᱮᱧᱟᱜ ᱵᱷᱤᱰᱤᱭᱳ ᱟᱯᱮ, ᱛᱚ ᱟᱯᱮ ᱪᱮᱫ ᱯᱮ ᱪᱤᱠᱟᱹᱭᱟ? ᱟᱯᱮ ᱥᱮᱱᱚᱜ ᱟᱯᱮ ᱦᱳᱣᱟᱴᱥᱮᱯ ᱛᱮ᱾ ᱦᱳᱣᱟᱴᱥᱮᱯ ᱨᱮ ᱥᱮᱱ ᱠᱟᱛᱮ ᱟᱯᱮ ᱧᱮᱞ ᱯᱮ, ᱟᱯᱰᱮᱴ ᱚᱞ ᱠᱚᱜᱼᱟ, ᱟᱯᱰᱮᱴ ᱚᱞ ᱠᱚᱜᱼᱟ᱾ ᱛᱚ ᱯᱩᱭᱞᱩ ᱛᱟᱦᱮᱸ ᱠᱚᱜᱼᱟ ᱪᱮ ᱚᱱᱟ ᱥᱮ ᱥᱴᱮᱴᱟᱥ ᱚᱞ ᱠᱚᱜᱼᱟ ᱯᱩᱭᱞᱩ ᱫᱚ᱾ ᱛᱚ ᱱᱮᱛᱟᱨ ᱡᱟᱦᱟᱸ ᱟᱯᱰᱮᱴ ᱠᱟᱜ ᱠᱟᱱᱟ ᱠᱚ ᱦᱳᱣᱟᱴᱥᱮᱯ ᱠᱚ, ᱛᱚ ᱚᱱᱟ ᱫᱚ ᱟᱯᱰᱮᱴ ᱚᱞ ᱠᱚᱜᱼᱟ᱾ ᱛᱚ ᱚᱱᱟ ᱟᱯᱰᱮᱴ ᱨᱮᱯᱮ ᱠᱞᱤᱠᱟ, ᱮᱸᱰᱮ ᱠᱷᱚᱱ ᱛᱮ ᱚᱱᱟ ᱞᱟᱛᱟᱨ ᱨᱮ ᱡᱟᱦᱟᱸ ᱜᱮ ᱟᱯᱮ ᱨᱮᱱ ᱯᱷᱨᱮᱱᱰ ᱠᱚᱠᱚ ᱛᱟᱦᱮᱸ ᱠᱚᱜᱼᱟ, ᱡᱚᱴᱟ ᱠᱚᱠᱚ ᱛᱟᱦᱮᱸ ᱠᱚᱜᱼᱟ, ᱮᱸᱰᱮ ᱠᱷᱚᱱ ᱛᱮ ᱡᱟᱦᱟᱸ ᱜᱮ ᱱᱟᱦᱟᱜ ᱦᱳᱣᱟᱴᱥᱮᱯ ᱱᱚᱢᱵᱚᱨ ᱟᱹᱵᱤᱱ ᱟᱯᱮ ᱡᱟᱦᱟᱸᱭᱟᱜ ᱠᱚᱜᱮ ᱯᱮ ᱫᱚᱦᱚ ᱟᱠᱟᱫ, ᱛᱚ ᱩᱱᱠᱩᱣᱟᱜ ᱱᱚᱰᱮ ᱥᱴᱮᱴᱟᱥ ᱧᱮᱞᱚᱜᱼᱟ ᱪᱮᱛᱟᱱ ᱨᱮ᱾ ᱛᱚ ᱩᱱᱠᱩᱣᱟᱜ ᱱᱚᱰᱮ ᱥᱴᱮᱴᱟᱥ ᱧᱮᱞᱚᱜᱼᱟ ᱪᱮᱛᱟᱱ ᱨᱮ, ᱚᱱᱟ ᱥᱴᱮᱴᱟᱥ ᱞᱟᱛᱟᱨ ᱜᱮ ᱛᱟᱦᱮᱸ ᱠᱚᱜᱼᱟ ᱪᱮᱱᱮᱞ, ᱪᱮᱱᱮᱞ ᱚᱞ ᱠᱚᱜᱼᱟ᱾ ᱚᱱᱟ ᱡᱚᱡᱚᱢ ᱥᱮᱫ ᱨᱮ ᱛᱟᱦᱮᱸ ᱠᱚᱜᱼᱟ ᱯᱞᱟᱥ ᱟᱭᱠᱚᱱ᱾ ᱛᱚ ᱚᱱᱟ ᱟᱭᱠᱚᱱ ᱨᱮᱯᱮ ᱠᱞᱤᱠᱟ᱾ ᱛᱚ ᱚᱸᱰᱮ ᱛᱟᱦᱮᱸ ᱠᱚᱜᱼᱟ ᱪᱮᱫ? ᱠᱨᱤᱭᱮᱴ ᱪᱮᱱᱮᱞ ᱛᱟᱦᱮᱸ ᱠᱚᱜᱼᱟ, ᱮᱸᱰᱮ ᱠᱷᱚᱱ ᱛᱮ ᱯᱷᱤᱰ ᱪᱮᱱᱮᱞ᱾ ᱛᱚ ᱚᱠᱚᱭ ᱠᱚᱣᱟᱜ ᱡᱩᱫᱤ ᱯᱷᱤᱰ ᱪᱮᱱᱮᱞ ᱛᱟᱦᱮᱸ ᱠᱚᱜ ᱠᱟᱱᱟ, ᱠᱨᱤᱭᱮᱴ ᱪᱮᱱᱮᱞ ᱵᱟᱭ ᱚᱞᱚᱜᱚᱜ ᱠᱟᱱᱟ, ᱮᱱᱠᱷᱟᱱ ᱟᱯᱮ ᱠᱚᱢᱮᱱᱴ ᱯᱮ, ᱤᱧ ᱱᱮᱠᱥᱴ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ ᱡᱮ ᱟᱯᱮ ᱚᱸᱰᱮ ᱠᱨᱤᱭᱮᱴ ᱪᱮᱱᱮᱞ ᱚᱞ ᱪᱮᱫ ᱞᱮᱠᱟ ᱨᱮᱯᱮ ᱟᱹᱜᱩᱭᱟ᱾ ᱛᱚ ᱚᱱᱟ ᱛᱟᱦᱮᱱᱟ᱾ ᱮᱸᱰᱮ ᱠᱷᱚᱱ ᱫᱚ ᱧᱮᱞ ᱢᱮ ᱯᱷᱤᱰ ᱪᱮᱱᱮᱞ, ᱞᱟᱛᱟᱨ ᱨᱮ ᱡᱟᱦᱟᱸᱭ ᱜᱮ ᱪᱮᱱᱮᱞ ᱠᱚᱠᱚ ᱠᱷᱩᱞᱟᱹᱣ ᱟᱠᱟᱫ, ᱩᱱᱠᱩᱣᱟᱜ ᱱᱚᱰᱮ ᱟᱯᱮ ᱦᱮᱡ ᱮᱱᱟ, ᱧᱮᱞ ᱯᱮ ᱞᱟᱛᱟᱨ ᱨᱮ, ᱩᱱᱠᱩ ᱯᱷᱚᱞᱳ ᱠᱚᱣᱟ ᱯᱮ, ᱮᱸᱰᱮ ᱠᱷᱚᱱ ᱛᱮ ᱡᱟᱦᱟᱸ ᱜᱮ ᱟᱠᱚ ᱵᱷᱤᱰᱤᱭᱳ ᱠᱚ ᱟᱯᱞᱳᱰᱟ ᱟᱯᱮ ᱴᱷᱮᱱ ᱦᱤᱡᱩᱜᱼᱟ᱾ ᱛᱚ ᱟᱯᱮ ᱡᱩᱫᱤ ᱱᱚᱝᱠᱟ ᱜᱮ ᱪᱮᱱᱮᱞ ᱯᱮ ᱠᱷᱩᱞᱟᱹᱭᱟ, ᱮᱱᱠᱷᱟᱱ ᱟᱯᱮ ᱤᱱᱠᱟᱢ ᱟᱯᱮ ᱯᱩᱭᱥᱟᱹ᱾ ᱛᱚ ᱡᱩᱫᱤ ᱟᱯᱮ ᱡᱟᱦᱟᱸᱭᱟᱜ ᱜᱮ, ᱡᱩᱫᱤ ᱟᱯᱮ ᱧᱮᱞ ᱥᱟᱱᱟ ᱯᱮᱭᱟ ᱡᱮ ᱩᱱᱤ ᱦᱚᱲ ᱠᱷᱩᱞᱟᱹᱣ ᱠᱟᱜᱼᱟᱭ ᱥᱮ ᱵᱟᱝᱟ ᱪᱮᱱᱮᱞ, ᱮᱱᱠᱷᱟᱱ ᱫᱚ ᱟᱯᱮ ᱱᱚᱰᱮ ᱪᱮᱫ, ᱯᱷᱤᱰ ᱪᱮᱱᱮᱞ ᱨᱮᱯᱮ ᱦᱤᱡᱩᱜᱼᱟ, ᱮᱸᱰᱮ ᱠᱷᱚᱱ ᱛᱮ ᱱᱚᱰᱮ ᱟᱯᱮ ᱥᱟᱨᱪ ᱨᱮᱯᱮ ᱠᱞᱤᱠᱟ᱾ ᱛᱚ ᱧᱮᱞ ᱢᱟ ᱱᱚᱰᱮ ᱴᱮᱠᱱᱤᱠᱟᱞ ᱜᱩᱨᱩᱡᱤ᱾ ᱛᱚ ᱧᱮᱞ ᱠᱮᱜᱼᱟ ᱯᱮ ᱴᱮᱠᱱᱤᱠᱟᱞ ᱜᱩᱨᱩᱡᱤ ᱦᱮᱡ ᱮᱱᱟ᱾ ᱛᱚ ᱚᱱᱠᱟ ᱜᱮ ᱟᱯᱮ ᱡᱩᱫᱤ ᱟᱯᱮ ᱠᱷᱩᱞᱟᱹᱭᱟᱯᱮ, ᱮᱱᱠᱷᱟᱱ ᱟᱯᱮ ᱦᱚᱸ ᱦᱤᱡᱩᱜᱼᱟ ᱱᱚᱰᱮ ᱧᱩᱛᱩᱢ᱾ ᱛᱚ ᱤᱧ ᱠᱷᱩᱞᱟᱹᱭᱮᱫ ᱟᱹᱧ, ᱛᱚ ᱟᱯᱮ ᱧᱮᱞ ᱯᱮ ᱟᱯᱮ ᱪᱮᱫ ᱞᱮᱠᱟ ᱯᱮ ᱠᱷᱩᱞᱟᱹᱭᱟ᱾ ᱛᱚ ᱟᱯᱮ ᱧᱮᱞ ᱢᱟ ᱪᱮᱱᱮᱞ ᱚᱞ ᱟᱠᱟᱱᱟ, ᱚᱱᱟ ᱡᱚᱡᱚᱢ ᱯᱟᱦᱴᱟ ᱨᱮ ᱯᱞᱟᱥ ᱪᱤᱱᱦᱟᱹ ᱢᱮᱱᱟᱜᱼᱟ, ᱚᱱᱟ ᱯᱞᱟᱥ ᱪᱤᱱᱦᱟᱹ ᱨᱮ ᱟᱯᱮ ᱯᱮ ᱠᱞᱤᱠᱟ᱾ ᱮᱸᱰᱮ ᱠᱷᱚᱱ ᱛᱮ ᱠᱨᱤᱭᱮᱴ ᱪᱮᱱᱮᱞ ᱨᱮ ᱟᱯᱮ ᱯᱮ ᱠᱞᱤᱠᱟ᱾ ᱚᱱᱟ ᱨᱮᱯᱮ ᱠᱞᱤᱠᱟ, ᱮᱱᱠᱷᱟᱱ ᱱᱚᱝᱠᱟ ᱤᱱᱴᱟᱨᱯᱷᱮᱥ ᱟᱯᱮ ᱦᱮᱡ ᱟᱯᱮᱭᱟ᱾ ᱟᱯᱮ ᱠᱚᱱᱴᱤᱱᱤᱭᱩ ᱨᱮ ᱠᱞᱤᱠ ᱯᱮ᱾ ᱠᱚᱱᱴᱤᱱᱤᱭᱩ ᱨᱮ ᱠᱞᱤᱠ ᱞᱮᱠᱷᱟᱱ ᱱᱚᱰᱮ ᱪᱮᱛᱟᱱ ᱨᱮ ᱪᱮᱫ ᱛᱟᱦᱮᱸᱭᱮᱱᱟ? ᱯᱷᱳᱴᱳ ᱞᱟᱹᱜᱤᱫ, ᱡᱟᱦᱟᱸ ᱡᱮ ᱟᱯᱮ ᱯᱷᱳᱴᱳ ᱯᱮ ᱮᱢᱟ ᱵᱟ ᱞᱳᱜᱳ ᱯᱮ ᱮᱢᱟ, ᱮᱸᱰᱮ ᱠᱷᱚᱱ ᱛᱮ ᱪᱮᱱᱮᱞ ᱱᱮᱢ ᱚᱱᱟ ᱞᱟᱛᱟᱨ ᱨᱮ, ᱮᱸᱰᱮ ᱠᱷᱚᱱ ᱛᱮ ᱰᱤᱥᱠᱨᱤᱯᱥᱚᱱ ᱭᱚᱨ ᱪᱮᱱᱮᱞ᱾ ᱛᱚ ᱟᱯᱮ ᱰᱤᱥᱠᱨᱤᱯᱥᱚᱱ ᱟᱯᱮᱭᱟᱜ ᱪᱮᱱᱮᱞ ᱤᱫᱤ ᱠᱟᱛᱮ ᱪᱮᱫ ᱯᱮ ᱚᱞᱟ᱾ ᱮᱸᱰᱮ ᱠᱷᱚᱱ ᱛᱮ ᱱᱚᱰᱮ ᱠᱨᱤᱭᱮᱴ ᱪᱮᱱᱮᱞ ᱨᱮ ᱤᱧ ᱠᱞᱤᱠᱮᱜᱼᱟ᱾ ᱛᱚ ᱧᱮᱞ ᱢᱮ, ᱪᱮᱱᱮᱞ ᱦᱩᱭᱱᱟ ᱠᱨᱤᱭᱮᱴ᱾ ᱛᱚ ᱱᱚᱰᱮ ᱟᱯᱮ ᱡᱟᱦᱟᱸ ᱜᱮ ᱟᱯᱮ ᱱᱚᱰᱮ ᱯᱮ ᱟᱯᱞᱳᱰᱟ, ᱛᱚ ᱱᱚᱣᱟ ᱟᱯᱮ ᱨᱮᱱ ᱡᱟᱦᱟᱸ ᱜᱮ ᱯᱷᱚᱞᱳᱣᱟᱨ ᱠᱚ ᱛᱟᱦᱮᱸ ᱠᱚᱜᱼᱟ, ᱩᱱᱠᱩ ᱠᱚ ᱧᱮᱞᱟ᱾ ᱧᱮᱞ ᱠᱮᱜᱼᱟ ᱯᱮ, ᱪᱮᱱᱮᱞ 0 ᱯᱷᱚᱞᱳᱣᱟᱨ᱾ ᱮᱸᱰᱮ ᱠᱷᱚᱱ ᱛᱮ ᱤᱧ ᱰᱤᱥᱠᱨᱤᱯᱥᱚᱱ ᱨᱮ ᱡᱟᱦᱟᱸᱧ ᱚᱞ ᱟᱠᱟᱫ ᱚᱱᱟ ᱦᱮᱡ ᱮᱱᱟ᱾ ᱛᱚ ᱤᱧᱟᱹᱜ ᱰᱤᱥᱠᱨᱤᱯᱥᱚᱱ ᱨᱮ ᱢᱮᱱᱟᱜᱼᱟ ᱪᱮᱱᱮᱞ ᱞᱤᱝᱠ, ᱚᱱᱟ ᱞᱤᱝᱠ ᱨᱮ ᱟᱯᱮ ᱠᱞᱤᱠ ᱠᱟᱛᱮ ᱤᱧ ᱯᱷᱚᱞᱳᱧ ᱯᱮ᱾ ᱤᱧ ᱦᱚᱸ ᱡᱟᱦᱟᱸ ᱯᱷᱮᱥᱵᱩᱠ ᱨᱮ ᱟᱨ ᱤᱭᱩᱴᱩᱵᱽ ᱨᱮ ᱡᱟᱦᱟᱸ ᱵᱷᱤᱰᱤᱭᱳ ᱤᱧ ᱟᱯᱞᱳᱰᱮᱜᱼᱟ, ᱦᱳᱣᱟᱴᱥᱮᱯ ᱨᱮᱦᱚᱸ ᱟᱯᱮ ᱯᱮ ᱧᱟᱢ ᱠᱮᱭᱟ᱾ ᱛᱚ ᱟᱯᱮ ᱡᱩᱫᱤ ᱯᱩᱭᱥᱟᱹ ᱡᱩᱫᱤ ᱤᱱᱠᱚᱢ ᱥᱟᱱᱟᱭᱮᱫ ᱯᱮᱭᱟ ᱟᱯᱮ ᱦᱳᱣᱟᱴᱥᱮᱯ ᱨᱮ, ᱮᱱᱠᱷᱟᱱ ᱟᱯᱮ ᱦᱳᱣᱟᱴᱥᱮᱯ ᱨᱮᱦᱚᱸ ᱪᱮᱱᱮᱞ ᱠᱷᱩᱞᱟᱹᱭ ᱯᱮ᱾ ᱛᱚ ᱦᱳᱣᱟᱴᱥᱮᱯ ᱢᱟ ᱮᱭᱥᱮ ᱱᱚᱝᱠᱟ ᱟᱯᱮ ᱤᱭᱩᱡᱮᱫ ᱜᱮᱭᱟ ᱯᱮ, ᱛᱚ ᱪᱮᱱᱮᱞ ᱵᱮᱱᱟᱣ ᱠᱟᱛᱮ ᱟᱯᱮ ᱡᱟᱦᱟᱸ ᱜᱮᱯᱮ ᱟᱯᱞᱳᱰᱟ, ᱯᱷᱚᱞᱳᱣᱟᱨ ᱠᱚ ᱛᱟᱯᱮ ᱠᱚ ᱵᱟᱲᱦᱟᱣᱟ, ᱪᱮᱫ ᱦᱚᱸ ᱤᱭᱟᱹ ᱫᱚ ᱯᱨᱚᱵᱞᱮᱢ ᱫᱚ ᱵᱟᱝ ᱠᱟᱱᱟ᱾ ᱛᱚ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ ᱵᱷᱤᱰᱤᱭᱳ, ᱠᱚᱢᱮᱱᱴ ᱵᱚᱠᱥ ᱨᱮ ᱠᱚᱢᱮᱱᱴ ᱯᱮ, ᱵᱷᱤᱰᱤᱭᱳ ᱥᱮᱭᱟᱨ ᱯᱮ ᱟᱨ ᱞᱟᱭᱤᱠ ᱯᱮ᱾ ᱟᱨ ᱚᱠᱚᱭ ᱠᱚ ᱡᱩᱫᱤ ᱱᱟᱣᱟ ᱜᱮᱭᱟ ᱯᱮ, ᱮᱱᱠᱷᱟᱱ ᱫᱚ ᱚᱥᱳᱠ ᱥᱚᱨᱮᱱ ᱤᱭᱩᱴᱩᱵᱽ ᱪᱮᱱᱮᱞ ᱟᱯᱮ ᱥᱟᱵᱥᱠᱨᱟᱭᱤᱵ ᱯᱮ᱾ ᱱᱚᱝᱠᱟ ᱜᱮ ᱱᱟᱣᱟ ᱱᱟᱣᱟ ᱴᱮᱠ ᱵᱷᱤᱰᱤᱭᱳ ᱟᱯᱮ ᱴᱷᱮᱱ ᱥᱮᱴᱮᱨᱚᱜᱼᱟ᱾ ᱢᱟ ᱛᱚᱵᱮ, ᱡᱚᱦᱟᱨ ᱜᱮ᱾